ᱚᱞ ᱪᱤᱠᱤ᱾ ᱚᱞ ᱪᱤᱠᱤ ᱫᱚ ᱵᱟᱨ ᱦᱟᱹᱴᱤᱧ ᱛᱮ ᱦᱟᱹᱴᱤᱧ ᱟᱠᱟᱱᱟ᱾ ᱢᱤᱫ ᱫᱚ ᱟᱲᱟᱝ ᱪᱤᱠᱤ, ᱫᱚᱥᱟᱨᱟᱜ ᱫᱚ ᱡᱟᱯᱟᱜ ᱪᱤᱠᱤ᱾ ᱟᱲᱟᱝ ᱪᱤᱠᱤ ᱟᱨᱦᱚᱸ ᱵᱟᱨ ᱦᱟᱹᱴᱤᱧ ᱛᱮ ᱦᱟᱹᱴᱤᱧ ᱟᱠᱟᱱᱟ, ᱨᱟᱦᱟ ᱟᱲᱟᱝ ᱟᱨ ᱠᱮᱪᱮᱫ ᱟᱲᱟᱝ᱾ ᱨᱟᱦᱟ ᱟᱲᱟᱝ ᱫᱚ ᱱᱚᱣᱟ ᱜᱮᱵᱚᱱ ᱢᱮᱛᱟᱜᱼᱟ, ᱡᱟᱦᱟᱸ ᱪᱤᱠᱤ ᱨᱮᱭᱟᱜ ᱟᱲᱟᱝ ᱢᱮᱱᱟᱜᱼᱟ ᱥᱮ ᱟᱡ ᱟᱡᱛᱮ ᱟᱲᱟᱝ ᱫᱟᱲᱮᱭᱟᱜᱼᱟᱭ᱾ ᱠᱮᱪᱮᱫ ᱟᱲᱟᱝ ᱫᱚ ᱱᱚᱣᱟ ᱜᱮᱵᱚᱱ ᱢᱮᱛᱟᱜᱼᱟ, ᱡᱟᱦᱟᱸ ᱪᱤᱠᱤ ᱫᱚ ᱨᱟᱦᱟ ᱟᱲᱟᱝ ᱵᱮᱜᱚᱨ ᱵᱟᱭ ᱟᱲᱟᱝ ᱫᱟᱲᱮᱭᱟᱜᱼᱟ᱾ ᱨᱟᱦᱟ ᱟᱲᱟᱝ ᱠᱚᱫᱚ ᱦᱩᱭᱩᱜ ᱠᱟᱱᱟ ᱚ, ᱟ, ᱤ, ᱩ, ᱮ, ᱳ᱾ ᱠᱮᱪᱮᱫ ᱟᱲᱟᱝ ᱠᱚᱫᱚ ᱦᱩᱭᱩᱜ ᱠᱟᱱᱟ ᱚᱛ, ᱚᱜ, ᱚᱝ, ᱚᱞ, ᱟᱜ, ᱟᱡ, ᱟᱢ, ᱟᱣ, ᱤᱥ, ᱤᱦ, ᱤᱧ, ᱤᱨ, ᱩᱡ, ᱩᱰ, ᱩᱲ, ᱩᱭ, ᱮᱵ, ᱮᱰ, ᱮᱱ, ᱮᱲ, ᱳᱰ, ᱳᱵ, ᱳᱝ, ᱳᱦ᱾ ᱡᱟᱯᱟᱜ ᱪᱤᱠᱤ ᱠᱚᱫᱚ ᱦᱩᱭᱩᱜ ᱠᱟᱱᱟ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱜ᱾ ᱡᱟᱯᱟᱜ ᱪᱤᱠᱤ ᱫᱚ ᱨᱟᱦᱟ ᱟᱲᱟᱝ ᱨᱮᱭᱟᱜ ᱛᱟᱭᱚᱢ ᱨᱮ ᱞᱟᱜᱟᱛᱚᱜᱼᱟ᱾